Hi everyone, welcome back to another video. So, ᱤᱧ ᱢᱟᱨᱥᱟᱞ, ᱟᱯᱮ ᱧᱮᱞᱟ ᱢᱟᱨᱥᱟᱞ ᱢᱩᱨᱢᱩ ᱤᱭᱩᱴᱩᱵᱽ ᱪᱮᱱᱮᱞ ᱨᱮ ᱥᱟᱹᱜᱩᱱ ᱫᱟᱨᱟᱢ᱾ ᱛᱚ, ᱯᱷᱟᱭᱱᱟᱞᱤ ᱱᱤᱛᱚᱜ ᱱᱟᱜ ᱛᱟᱵᱚᱱ ᱟᱹᱰᱤ ᱫᱤᱱ ᱯᱚᱨᱮ ᱟᱨᱦᱚᱸ ᱵᱞᱚᱜ ᱢᱤᱫᱴᱟᱝ ᱵᱮᱱᱟᱣ ᱦᱩᱭᱩᱜ ᱠᱟᱱᱟ᱾ ᱛᱚ, ᱟᱯᱮ ᱵᱞᱚᱜ ᱵᱷᱤᱰᱤᱭᱳ ᱧᱮᱞ ᱯᱮ᱾ ᱟᱨ ᱪᱚᱞᱚ, ᱟᱞᱮ ᱮᱠᱪᱩᱭᱮᱞᱤ ᱛᱮᱦᱮᱧ ᱦᱩᱭᱩᱜ ᱠᱟᱱᱟ ᱥᱟᱱᱰᱮ᱾ ᱥᱳ, ᱚᱱᱟ ᱦᱤᱥᱟᱹᱵ ᱛᱮ ᱚᱲᱟᱜ ᱨᱮᱱᱟᱜ ᱠᱷᱟᱹᱞᱤ ᱠᱷᱟᱹᱞᱤ ᱛᱟᱦᱮᱸ ᱯᱟᱲᱟᱜᱼᱟ᱾ ᱯᱞᱟᱱ ᱦᱩᱭᱱᱟ, ᱪᱚᱞᱚ video shoot. Direct cinematic video ᱱᱟᱦᱟᱜ ᱱᱤᱛᱚᱜ ᱤᱱᱥᱴᱟᱜᱨᱟᱢ ᱠᱚᱨᱮ ᱴᱨᱮᱱᱰᱤᱝ ᱪᱟᱹᱞᱩ ᱵᱟᱲᱟ ᱟᱠᱟᱱᱟ, ᱡᱟᱦᱟᱸ ᱫᱚ ᱵᱟᱹᱫᱽ ᱠᱚᱨᱮ᱾ ᱛᱚ ᱟᱞᱮ ᱦᱚᱸ ᱱᱟᱦᱟᱜ ᱚᱱᱟ ᱞᱟᱹᱜᱤᱫ ᱜᱮ ᱯᱞᱟᱱ ᱦᱩᱭ ᱟᱠᱟᱱᱟ, ᱯᱨᱤᱯᱮᱭᱟᱨ᱾ ᱟᱨ ᱠᱚᱲᱟ ᱠᱚ ᱱᱟᱦᱟᱜ ᱠᱚᱞ ᱦᱩᱭᱮᱱᱟ, ᱵᱟᱨ ᱦᱚᱲ ᱠᱤᱱ ᱦᱤᱡᱩᱜ ᱠᱟᱱᱟ, ᱢᱟᱱᱮ ᱢᱤᱫ ᱦᱚᱲ ᱦᱤᱡᱩᱜ ᱠᱟᱱᱟ ᱟᱨ ᱢᱤᱫ ᱦᱚᱲ ᱴᱷᱮᱱ ᱞᱤᱧ ᱪᱟᱞᱟᱜᱼᱟ, ᱛᱟᱨᱯᱚᱨ ᱚᱱᱟ ᱯᱚᱨᱮ ᱵᱟᱹᱫᱽ ᱥᱮᱫ ᱞᱮ ᱪᱟᱞᱟᱜᱼᱟ᱾ ᱟᱨ ᱡᱚᱛᱚ ᱱᱟᱜ ᱥᱟᱢᱟᱱ ᱱᱚᱰᱮ ᱥᱟᱢᱵᱟᱣ ᱴᱷᱤᱠ ᱟᱠᱟᱱᱟ᱾ ᱛᱚᱵᱮ ᱪᱚᱞᱚ, ᱱᱤᱛᱚᱜ ᱩᱱᱤ ᱦᱤᱡᱩᱜ ᱠᱟᱱᱟ ᱠᱚᱲᱟ ᱛᱤᱱᱨᱮ ᱟᱨ ᱩᱴᱷᱟᱹᱣ ᱦᱩᱭᱩᱜᱼᱟ᱾ ᱥᱳ ᱫᱮᱞᱟ ᱠᱚᱱᱴᱤᱱᱤᱭᱩ ᱦᱟᱸᱜ ᱟᱨ ᱧᱮᱞ ᱯᱮ ᱵᱷᱤᱰᱤᱭᱳ, ᱞᱟᱭᱤᱠ ᱯᱮ, ᱠᱚᱢᱮᱱᱴ ᱯᱮ, ᱥᱮᱭᱟᱨ ᱯᱮ ᱟᱨ ᱪᱮᱱᱮᱞ ᱥᱟᱵᱥᱠᱨᱟᱭᱤᱵ ᱟᱞᱚ ᱯᱮ ᱦᱤᱲᱤᱧᱟ᱾ ᱱᱚᱝᱠᱟ ᱜᱮ ᱱᱟᱦᱟᱜ ᱤᱧ ᱰᱮᱞᱤ ᱵᱷᱤᱰᱤᱭᱳᱧ ᱟᱹᱜᱩᱭᱟ ᱛᱟᱵᱚᱱ᱾ ᱟᱨ ᱪᱚᱞᱚ, ᱱᱤᱛᱚᱜ ᱟᱵᱚᱣᱟᱜ ᱥᱟᱵᱥᱠᱨᱟᱭᱵᱟᱨ ᱴᱟᱨᱜᱮᱴ 10K ᱟᱨ ᱰᱮᱞᱤ ᱵᱷᱤᱰᱤᱭᱳ ᱦᱚᱸ ᱦᱤᱡᱩᱜᱼᱟ᱾ ᱛᱚ ᱟᱯᱮ ᱤᱱᱟᱹ ᱠᱚᱨᱟᱣ ᱧᱚᱜ ᱠᱟᱜ ᱯᱮ ᱛᱟᱵᱚᱱ᱾ ᱛᱚ ᱪᱚᱞᱚ᱾ ᱛᱚ ᱯᱷᱟᱭᱱᱟᱞᱤ ᱛᱟᱵᱚᱱ ᱥᱮᱴᱮᱨ ᱦᱩᱭᱱᱟ ᱛᱤᱱ ᱫᱚᱥᱛᱚ ᱢᱮᱥᱟ ᱠᱟᱛᱮ ᱱᱤᱛᱚᱜ ᱮᱢᱟᱜᱟᱜᱼᱟ ᱱᱟᱦᱟᱜ ᱞᱮ ᱢᱟᱱᱮ ᱛᱟᱜᱽᱲᱟ ᱫᱷᱟᱨᱟ ᱥᱤᱱᱮᱢᱮᱴᱤᱠ ᱵᱷᱤᱰᱤᱭᱳ ᱠᱚ ᱡᱟᱦᱟᱸ ᱛᱤᱱᱟᱹᱜ ᱦᱮᱱᱟᱜᱼᱟ, ᱚᱱᱟ ᱠᱚ ᱥᱩᱴ ᱦᱩᱭᱩᱜᱼᱟ᱾ ᱟᱹᱰᱤ ᱫᱤᱱ ᱯᱚᱨᱮ, ᱟᱨ ᱠᱤᱪᱷᱩ ᱫᱤᱱ ᱢᱟ ᱛᱟᱦᱮᱱ ᱤᱱᱡᱚᱨᱰ ᱦᱩᱭ ᱞᱮᱱᱟ ᱛᱟᱦᱮᱱ, ᱚᱱᱟ ᱦᱤᱥᱟᱹᱵ ᱛᱮ ᱵᱷᱤᱰᱤᱭᱳ ᱦᱚᱸ ᱮᱠᱪᱩᱭᱮᱞᱤ ᱵᱮᱱᱟᱣ ᱦᱚᱸ ᱛᱟᱦᱮᱱ ᱵᱟᱭ ᱜᱟᱱᱚᱜ ᱠᱟᱱᱟ᱾ ᱛᱚ ᱱᱤᱛᱚᱜ ᱫᱚ ᱱᱟᱦᱟᱜ ᱱᱚᱜᱼᱚᱭ ᱱᱚᱝᱠᱟ ᱞᱮ ᱦᱮᱡ ᱮᱱᱟ, ᱱᱚᱝᱠᱟ ᱡᱟᱦᱟᱸ ᱜᱮ ᱱᱟᱦᱟᱜ ᱦᱮᱱᱟᱜᱼᱟ ᱤᱭᱟᱹ ᱮᱨᱤᱭᱟ ᱱᱟᱦᱟᱜ, ᱡᱟᱦᱟᱸ ᱦᱩᱲᱩ ᱠᱚ ᱱᱟᱦᱟᱜ ᱦᱮᱱᱟᱜᱼᱟ ᱵᱟᱹᱫᱽ ᱮᱨᱤᱭᱟ, ᱛᱚ ᱚᱱᱛᱮ ᱱᱟᱦᱟᱜ ᱞᱮ ᱦᱮᱡ ᱟᱠᱟᱱᱟ᱾ ᱯᱩᱨᱟᱹ ᱥᱮᱯᱴᱤ ᱪᱟᱛᱚᱢ ᱢᱮᱥᱟ ᱠᱟᱛᱮ ᱠᱮᱢᱮᱨᱟ ᱢᱮᱱ ᱛᱟᱞᱮ ᱱᱟᱦᱟᱜ ᱱᱩᱭ ᱫᱚ᱾ ᱞᱳᱠᱮᱥᱚᱱ ᱠᱚ ᱢᱟᱲᱟᱝ ᱧᱮᱞ ᱧᱚᱜ ᱦᱩᱭᱩᱜᱼᱟ ᱟᱨ ᱴᱷᱤᱠ ᱦᱩᱭᱩᱜᱼᱟ᱾ ᱛᱚ ᱞᱳᱠᱮᱥᱚᱱ ᱦᱤᱥᱟᱹᱵ ᱛᱮ ᱱᱟᱦᱟᱜ ᱢᱮᱪ ᱮᱜᱼᱟ ᱥᱮ ᱵᱟᱝ? ᱤᱱᱥᱴᱟᱜᱨᱟᱢ ᱨᱮ ᱟᱹᱰᱤ ᱡᱳᱨ ᱴᱨᱮᱱᱰᱤᱝ ᱵᱷᱤᱰᱤᱭᱳ ᱪᱟᱹᱞᱩ ᱟᱠᱟᱱᱟ ᱥᱮ, ᱛᱚ ᱚᱱᱟ ᱦᱤᱥᱟᱹᱵ ᱠᱟᱹᱴᱤᱡ ᱵᱷᱤᱰᱤᱭᱳ ᱞᱮ ᱥᱩᱴ ᱧᱚᱜᱟ ᱠᱟᱹᱴᱤᱡ᱾ ᱱᱚᱝᱠᱟ ᱦᱩᱲᱩ ᱠᱚᱫᱚ ᱦᱩᱭ ᱵᱟᱲᱟ ᱟᱠᱟᱱᱟ᱾ ᱟᱨ ᱚᱠᱟ ᱠᱷᱚᱡᱟᱜ ᱯᱮ ᱧᱮᱞᱮᱜᱼᱟ, ᱟᱯᱮ ᱥᱮᱫ ᱨᱮ ᱪᱮᱫ ᱞᱮᱠᱟ ᱦᱩᱲᱩ ᱠᱚ ᱦᱩᱭ ᱵᱟᱲᱟ ᱟᱠᱟᱱᱟ ᱥᱮ ᱵᱟᱝ, ᱞᱟᱹᱭ ᱯᱮ ᱛᱟᱵᱚᱱ᱾ ᱥᱤᱛᱩᱝ ᱦᱚᱸ ᱵᱟᱡᱟᱣ ᱤᱫᱤᱜ ᱠᱟᱱᱟ ᱱᱟᱦᱟᱜ, ᱟᱨ ᱮᱱ ᱨᱮᱦᱚᱸ ᱛᱮᱦᱮᱧ ᱥᱟᱱᱰᱮ ᱦᱤᱥᱟᱹᱵ ᱛᱮ ᱠᱟᱹᱴᱤᱡ ᱯᱞᱟᱱ ᱦᱩᱭ ᱟᱠᱟᱱᱟ᱾ ᱵᱷᱤᱰᱤᱭᱳ ᱟᱹᱰᱤ ᱫᱤᱱ ᱠᱷᱚᱱᱟᱜ ᱵᱮᱱᱟᱣ ᱦᱚᱸ ᱵᱟᱭ ᱵᱮᱱᱟᱣ ᱟᱠᱟᱱᱟ, ᱛᱚ ᱟᱵᱚᱣᱟᱜ ᱪᱮᱱᱮᱞ ᱵᱟᱠᱷᱟᱱ ᱰᱮᱰ ᱤᱫᱤᱜᱼᱟ ᱱᱟᱦᱟᱜ᱾ ᱚᱱᱟ ᱦᱤᱥᱟᱹᱵ ᱛᱮ ᱵᱷᱤᱰᱤᱭᱳ ᱵᱮᱱᱟᱣ ᱧᱚᱜ ᱦᱩᱭᱩᱜᱼᱟ ᱟᱨ ᱤᱱᱥᱴᱟᱜᱨᱟᱢ ᱠᱚᱨᱮ ᱦᱚᱸ ᱠᱟᱹᱴᱤᱡ ᱯᱷᱮᱢᱟᱥ ᱧᱚᱜ ᱦᱩᱭᱩᱜᱼᱟ, ᱯᱟᱪᱷᱮ ᱥᱮᱞᱤᱵᱨᱤᱴᱤ ᱠᱚ ᱵᱮᱱᱟᱣ ᱦᱩᱭᱩᱜᱼᱟ ᱜᱟᱭᱤᱥ᱾ ᱛᱚ ᱯᱷᱟᱭᱱᱟᱞᱤ ᱜᱟᱭᱤᱥ, ᱞᱳᱠᱮᱥᱚᱱ ᱠᱚᱱᱯᱷᱟᱨᱢ ᱮᱱᱟ᱾ ᱦᱟᱱᱟ ᱥᱟᱭᱤᱰ ᱱᱟᱦᱟᱜ ᱞᱳᱠᱮᱥᱚᱱ ᱦᱮᱱᱟᱜᱼᱟ᱾ ᱛᱚ ᱢᱟᱱᱮ ᱞᱳᱠᱮᱥᱚᱱ ᱪᱮᱫ ᱞᱮᱠᱟ, ᱡᱟᱦᱟᱸ ᱨᱮᱱᱟᱜ ᱠᱟᱹᱴᱤᱡ ᱦᱟᱹᱨᱭᱟᱹᱲᱤ ᱦᱟᱹᱨᱭᱟᱹᱲᱤ ᱜᱨᱤᱱ ᱜᱨᱤᱱ ᱧᱮᱞᱚᱜ ᱢᱟ᱾ ᱟᱨ ᱱᱚᱜᱼᱚᱭ ᱱᱚᱝᱠᱟ ᱯᱷᱟᱸᱠᱟ ᱯᱷᱟᱸᱠᱟ ᱢᱤᱫᱴᱮᱡ ᱡᱟᱭᱜᱟ ᱠᱚᱨᱮ ᱦᱮᱱᱟᱜᱼᱟ ᱛᱚ, ᱚᱱᱠᱟ ᱦᱟᱱᱟ ᱥᱟᱭᱤᱰ ᱨᱮ ᱟᱞᱚ ᱛᱟᱦᱮᱱ ᱢᱟ, ᱚᱱᱠᱟᱱᱟᱜ ᱞᱮ ᱫᱚᱨᱠᱟᱨᱚᱜ ᱠᱟᱱᱟ᱾ ᱟᱨ ᱚᱸᱰᱮ ᱱᱟᱜ ᱵᱮᱱᱟᱣ ᱦᱩᱭᱩᱜᱼᱟ, ᱤᱱᱟᱹ ᱫᱚ ᱠᱟᱹᱴᱤᱡ ᱯᱩᱨᱟᱹ ᱢᱟᱨᱟᱝ ᱛᱮᱜᱮ ᱦᱩᱲᱩ ᱜᱮ ᱦᱮᱱᱟᱜ ᱞᱮᱠᱟ ᱱᱟᱜ ᱧᱮᱞᱚᱜ ᱢᱟ, ᱚᱱᱟ ᱦᱤᱥᱟᱹᱵ᱾ ᱟᱨ ᱠᱚᱥᱴᱤᱭᱩᱢ ᱠᱚ ᱟᱹᱜᱩ ᱦᱩᱭᱮᱱᱟ᱾ ᱠᱚᱥᱴᱤᱭᱩᱢ ᱫᱚ ᱛᱟᱵᱚᱱ ᱟᱵᱚᱣᱟᱜ ᱴᱨᱮᱰᱤᱥᱚᱱᱟᱞ ᱜᱮ ᱱᱟᱜ ᱠᱟᱪᱟ ᱦᱮᱱᱟᱜᱼᱟ᱾ ᱟᱨ ᱰᱨᱮᱥ ᱢᱤᱫᱴᱟᱝ ᱤᱱᱟᱹᱜ ᱜᱮ ᱱᱟᱜ ᱦᱮᱱᱟᱜᱼᱟ᱾ ᱛᱚ ᱮᱠᱪᱩᱭᱮᱞᱤ ᱢᱤᱫᱴᱮᱡ ᱜᱮ ᱱᱟᱜ ᱯᱟᱞᱮ ᱵᱷᱤᱰᱤᱭᱳ ᱞᱮ ᱵᱮᱱᱟᱣᱟ, ᱢᱤᱫᱴᱮᱡ ᱵᱟᱨᱭᱟ ᱡᱟᱦᱟᱸ ᱜᱮ ᱱᱟᱜ ᱵᱮᱱᱟᱣ ᱦᱩᱭᱩᱜᱼᱟ ᱤᱱᱟᱹ ᱛᱮᱜᱮ᱾ ᱟᱨ ᱵᱷᱟᱭ, ᱱᱚᱣᱟ ᱪᱮᱛᱟᱱ ᱪᱮᱛᱟᱱ ᱛᱮ ᱵᱮᱱᱟᱣ ᱦᱩᱭᱩᱜ ᱠᱟᱱᱟ ᱱᱟᱦᱟᱜ ᱵᱷᱤᱰᱤᱭᱳ, ᱥᱳ ᱵᱟᱝᱟ ᱵᱷᱞᱚᱜᱥ᱾ ᱟᱨ ᱫᱟᱜ ᱠᱚᱨᱮ ᱧᱩᱨ ᱟᱠᱟᱱ ᱠᱷᱟᱱ ᱜᱤᱭᱳ ᱵᱷᱟᱭ ᱢᱳᱵᱟᱭᱤᱞ᱾ ᱥᱳ ᱜᱟᱭᱤᱥ, ᱛᱚ ᱞᱩᱠ ᱛᱟᱵᱚᱱ ᱪᱮᱧᱡᱽ ᱦᱩᱭᱱᱟ, ᱱᱚᱜᱼᱚᱭ ᱱᱚᱝᱠᱟ ᱠᱚᱥᱴᱤᱭᱩᱢ ᱵᱮᱱᱟᱣ ᱮᱱᱟ᱾ ᱢᱟᱥᱮ ᱚᱱᱛᱮ ᱠᱷᱚᱡᱟᱜ᱾ ᱟᱨ ᱱᱤᱛᱚᱜ ᱱᱟᱦᱟᱜ ᱞᱮ ᱪᱷᱩᱴᱟᱹᱣ ᱞᱟᱹᱜᱤᱫ᱾ ᱟᱵᱚ ᱜᱮ ᱱᱟᱦᱟᱜ ᱠᱮᱨᱮᱠᱴᱟᱨ, ᱢᱚᱰᱮᱞᱥ, ᱡᱟᱦᱟᱸ ᱜᱮ ᱱᱟᱦᱟᱜ ᱯᱮ ᱢᱮᱱ ᱫᱟᱲᱮᱭᱟᱜᱼᱟ᱾ ᱛᱚ ᱡᱚᱛᱚᱣᱟᱜ ᱜᱮ ᱥᱩᱴ ᱮᱜᱼᱟ, ᱵᱟᱭ ᱥᱩᱴ ᱮᱜᱼᱟ, ᱵᱟᱭ ᱥᱩᱴ ᱮᱜᱼᱟ᱾ ᱫᱮᱱᱟ ᱛᱟᱦᱞᱮ᱾ ᱛᱚ ᱪᱚᱞᱚ, ᱱᱤᱛᱚᱜ ᱟᱞᱮ ᱥᱩᱴ ᱵᱟᱲᱟ ᱧᱚᱜᱼᱟ ᱠᱟᱹᱴᱤᱡ, ᱟᱨ ᱡᱟᱦᱟᱸ ᱛᱤᱱᱟᱹᱜ ᱜᱮ ᱱᱟᱦᱟᱜ ᱥᱩᱴ ᱨᱮᱱᱟᱜ ᱵᱷᱤᱰᱤᱭᱳ ᱠᱚ ᱛᱟᱦᱮᱸ ᱠᱚᱜᱼᱟ, ᱫᱮᱠᱷᱟᱣ ᱫᱟᱲᱮᱭᱟᱜᱼᱟ ᱵᱚᱱ᱾ ᱟᱨ ᱟᱯᱮ ᱠᱚᱦᱚᱸ ᱮᱯᱞᱟᱭ ᱯᱮ, ᱤᱱᱥᱴᱟᱜᱨᱟᱢ ᱨᱮ ᱴᱨᱮᱱᱰᱤᱝ ᱪᱟᱹᱞᱩ ᱟᱠᱟᱱᱟ ᱛᱟᱵᱚᱱ᱾ ᱧᱮᱞ ᱵᱟᱲᱟ ᱧᱚᱜ ᱠᱟᱛᱮ ᱜᱮ ᱱᱟᱦᱟᱜ ᱟᱞᱮ ᱦᱚᱸᱞᱮ ᱥᱩᱴ ᱞᱮ ᱥᱴᱟᱨᱴ ᱠᱮᱜᱼᱟ ᱱᱟᱦᱟᱜ᱾ ᱟᱨ ᱛᱮᱦᱮᱧ ᱥᱟᱱᱰᱮ ᱠᱟᱱᱟ, ᱥᱟᱱᱰᱮ ᱦᱤᱥᱟᱹᱵ ᱛᱮ ᱯᱷᱨᱤ ᱜᱮ ᱛᱟᱦᱮᱸ ᱦᱩᱭᱩᱜᱼᱟ ᱚᱲᱟᱜ ᱨᱮ, ᱤᱱᱟᱹ ᱦᱤᱥᱟᱹᱵ ᱛᱮ ᱱᱟᱦᱟᱜ ᱥᱩᱴ ᱨᱮᱦᱚᱸ ᱵᱷᱤᱰᱤᱭᱳ ᱠᱚ ᱨᱮᱦᱚᱸ ᱵᱮᱱᱟᱣ ᱵᱟᱲᱟ ᱧᱚᱜ ᱦᱩᱭᱩᱜᱼᱟ᱾ ᱛᱚ ᱪᱚᱞᱚ, ᱱᱤᱛᱚᱜ ᱵᱷᱤᱰᱤᱭᱳ ᱱᱟᱦᱟᱜ ᱞᱮ ᱵᱮᱱᱟᱣᱮᱫᱼᱟ, ᱛᱟᱨᱯᱚᱨᱮ ᱟᱨᱵᱚᱱ ᱧᱟᱯᱟᱢᱟ᱾ ᱵᱷᱤᱰᱤᱭᱳ ᱵᱮᱱᱟᱣ ᱦᱩᱭ ᱠᱟᱛᱮ ᱦᱟᱞᱚᱛ ᱠᱚ ᱪᱮᱫ ᱞᱮᱠᱟ ᱦᱩᱭ ᱠᱚᱜᱼᱟ, ᱚᱱᱟ ᱱᱟᱦᱟᱜ ᱧᱮᱞ ᱦᱩᱭᱩᱜᱼᱟ᱾ ᱟᱨ ᱱᱚᱜᱼᱚᱭ ᱱᱚᱝᱠᱟ ᱧᱮᱞ ᱯᱮ ᱛᱟᱵᱚᱱ, ᱡᱟᱦᱟᱸ ᱛᱤᱱᱟᱹᱜ ᱱᱟᱦᱟᱜ ᱧᱮᱞᱚᱜ ᱠᱟᱱᱟ, ᱜᱚᱴᱟ ᱵᱟᱹᱫᱽ ᱜᱮ ᱱᱟᱦᱟᱜ ᱦᱮᱱᱟᱜᱼᱟ, ᱦᱟᱹᱨᱭᱟᱞᱤ ᱟᱨ ᱦᱟᱹᱨᱭᱟᱞᱤ ᱜᱮ᱾ ᱱᱚᱰᱮ ᱢᱤᱫᱴᱮᱡ ᱵᱟᱹᱫᱽ ᱜᱮ ᱱᱟᱦᱟᱜ ᱜᱮᱞᱮ ᱧᱚᱜ ᱟᱠᱟᱱᱟ ᱟᱨ ᱜᱚᱴᱟ ᱵᱟᱹᱫᱽ ᱟᱹᱣᱨᱤ ᱜᱮᱞᱮᱜᱼᱟ᱾ ᱟᱯᱮ ᱥᱮᱫᱟᱜ ᱪᱮᱫ ᱦᱟᱞ ᱠᱚ ᱦᱮᱱᱟᱜᱼᱟ ᱵᱟᱹᱫᱽ ᱨᱮᱱᱟᱜ, ᱦᱩᱲᱩ ᱠᱚ ᱪᱮᱫ ᱞᱮᱠᱟ ᱦᱩᱭᱩᱜ ᱠᱟᱱᱟ ᱪᱮ ᱵᱟᱝᱟ, ᱠᱚᱢᱮᱱᱴ ᱠᱟᱛᱮ ᱯᱮ ᱞᱟᱹᱭ ᱫᱟᱲᱮᱭᱟᱜᱼᱟ᱾ ᱥᱳ ᱫᱮᱞᱟ, ᱮᱱᱡᱚᱭ ᱢᱮ᱾ ᱡᱟᱦᱟᱸ ᱛᱤᱱᱟᱹᱜ ᱥᱩᱴ ᱵᱟᱲᱟ ᱨᱮᱱᱟᱜ ᱛᱟᱦᱮᱸ ᱥᱩᱴ ᱦᱩᱭᱮᱱᱟ, ᱯᱷᱳᱴᱳ ᱠᱚᱞᱮ ᱥᱩᱴ ᱠᱮᱜᱼᱟ, ᱵᱷᱤᱰᱤᱭᱳ ᱠᱚ ᱥᱩᱴ ᱦᱩᱭᱮᱱᱟ᱾ ᱟᱨ ᱱᱤᱛᱚᱜ ᱫᱚ ᱤᱭᱟᱹ ᱠᱟᱱᱟ, ᱨᱤᱥᱮᱥ ᱴᱟᱭᱤᱢ ᱥᱠᱩᱞ ᱨᱮᱱᱟᱜ᱾ ᱟᱨ ᱮᱠᱪᱩᱭᱮᱞᱤ ᱫᱚ ᱪᱮᱫ ᱠᱚ ᱢᱮᱱᱟ, ᱱᱚᱰᱮ ᱡᱟᱦᱟᱸ ᱦᱟᱯ ᱴᱟᱭᱤᱢ ᱟᱠᱟᱱᱟ ᱱᱟᱦᱟᱜ᱾ ᱟᱨ ᱫᱚᱦᱲᱟ ᱱᱟᱦᱟᱜ ᱱᱮᱠᱥᱴ ᱟᱨᱦᱚᱸ ᱞᱮ ᱦᱤᱡᱩᱜᱼᱟ᱾ ᱛᱚ ᱵᱤᱱ ᱮᱴᱟᱜᱟᱜ ᱠᱚᱥᱴᱤᱭᱩᱢ ᱠᱚ ᱟᱹᱜᱩ ᱠᱟᱛᱮ ᱱᱤᱛᱚᱜ ᱫᱚ ᱱᱟᱦᱟᱜ ᱵᱮᱱᱟᱣ ᱦᱩᱭᱮᱱᱟ᱾ ᱟᱨ ᱨᱩᱣᱟᱹᱲ ᱠᱟᱱᱟᱞᱮ ᱚᱱᱛᱮ ᱩᱢᱩᱞ ᱥᱮᱫ ᱜᱮ᱾ ᱛᱟᱨᱯᱚᱨᱮ ᱱᱟᱦᱟᱜ ᱯᱞᱟᱱ ᱵᱟᱲᱟ ᱦᱩᱭᱩᱜᱼᱟ ᱪᱮᱫ ᱠᱚ ᱪᱮᱠᱟ ᱨᱮᱱᱟᱜ ᱦᱮᱱᱟᱜᱼᱟ᱾ ᱛᱟᱨᱯᱚᱨᱮ ᱚᱲᱟᱜ ᱥᱮᱫ ᱥᱮᱱ ᱠᱟᱛᱮ ᱫᱟᱠᱟ ᱠᱚ ᱡᱚᱢ ᱠᱟᱛᱮ ᱟᱨᱦᱚᱸ ᱫᱚᱦᱲᱟ ᱞᱮ ᱨᱩᱣᱟᱹᱲᱟ᱾ ᱪᱚᱞᱚ ᱦᱟᱱᱛᱮ ᱵᱟᱨᱦᱮ ᱥᱮᱫ ᱜᱮ ᱛᱚᱵᱮ᱾ ᱟᱨ ᱢᱤᱫᱴᱟᱝ ᱡᱤᱱᱤᱥ ᱜᱟᱭᱤᱡᱽ, ᱢᱳᱵᱟᱭᱤᱞ ᱨᱮᱱᱟᱜ ᱵᱮᱠ ᱠᱚᱵᱷᱟᱨ ᱛᱟᱵᱚᱱ ᱧᱩᱨ ᱟᱠᱟᱱᱟ ᱚᱠᱟ ᱥᱮᱫ ᱨᱮᱪᱚ᱾ ᱛᱚ ᱚᱱᱟ ᱱᱚᱝᱠᱟᱛᱮ ᱥᱮᱱ ᱥᱮᱱ ᱛᱩᱞᱩᱡ ᱯᱟᱱᱛᱮ ᱯᱟᱱᱛᱮ ᱛᱮ ᱥᱮᱱ ᱦᱩᱭᱩᱜᱼᱟ᱾ ᱟᱨ ᱚᱠᱟ ᱥᱮᱫ ᱨᱮ ᱧᱩᱨ ᱟᱠᱟᱱᱟ, ᱯᱟᱪᱷᱮ ᱞᱟᱛᱟᱨ ᱥᱮᱫ ᱠᱚ ᱚᱠᱟ ᱥᱮᱫ ᱧᱩᱨ ᱮᱱᱟ, ᱫᱟᱜ ᱠᱚᱨᱮ ᱧᱩᱨ ᱮᱱ ᱠᱷᱟᱱ ᱦᱟᱸᱜ ᱵᱟᱭ ᱧᱟᱢᱚᱜᱼᱟ᱾ ᱟᱨ ᱡᱩᱫᱤ ᱱᱟᱦᱟᱜ ᱱᱚᱛᱮ ᱨᱮᱜᱮ ᱦᱮᱱᱟᱜ ᱠᱷᱟᱱ ᱦᱟᱸᱜ ᱧᱟᱢ ᱨᱩᱣᱟᱹᱲᱚᱜ ᱜᱮᱭᱟ᱾ ᱯᱟᱹᱪᱷᱞᱟᱹ ᱨᱮ ᱛᱟᱦᱮᱱ ᱤᱧ ᱫᱚᱦᱚ ᱞᱮᱫᱼᱟ, ᱛᱚ ᱚᱠᱟ ᱥᱮᱫ ᱪᱚ ᱧᱩᱨ ᱟᱫ ᱮᱱᱟ, ᱛᱤᱱ ᱨᱮᱪᱚᱝ ᱵᱩᱡᱩᱨ ᱮᱱᱟ ᱵᱷᱟᱭ᱾ ᱯᱟᱱᱛᱮ ᱧᱚᱜ ᱦᱩᱭᱩᱜ ᱠᱟᱱᱟ ᱱᱟᱦᱟᱜ, ᱚᱠᱟᱨᱮ ᱯᱟᱪᱷᱮ ᱦᱮᱱᱟᱜᱼᱟ᱾ ᱟᱨ ᱵᱟᱹᱱᱩᱜ ᱠᱷᱟᱱ ᱢᱟ ᱱᱮᱠᱥᱴ ᱧᱮᱞ ᱦᱩᱭᱩᱜᱼᱟ ᱮᱴᱟᱜᱟᱜ, ᱟᱨ ᱵᱟᱠᱷᱟᱡ ᱫᱚ ᱵᱟᱭ ᱜᱟᱱᱚᱜᱼᱟ᱾ ᱛᱚ ᱪᱚᱞᱚ, ᱫᱟᱨᱮ ᱵᱩᱴᱟᱹ ᱥᱮᱫ ᱨᱮ ᱱᱟᱦᱟᱜ ᱠᱟᱹᱴᱤᱡ ᱞᱮ ᱡᱤᱨᱟᱹᱣ ᱧᱚᱜᱚᱜᱼᱟ ᱟᱨ ᱚᱲᱟᱜ ᱞᱮ ᱩᱴᱷᱟᱹᱣ ᱧᱚᱜᱚᱜᱼᱟ᱾ ᱟᱹᱰᱤ ᱫᱤᱱ ᱯᱚᱨᱮ ᱤᱧ ᱱᱟᱦᱟᱜ ᱵᱟᱹᱫᱽ ᱠᱚ ᱦᱮᱡ ᱟᱠᱟᱱᱟ, ᱵᱟᱹᱫᱽ ᱠᱚᱜᱮ ᱵᱟᱝ ᱥᱮᱱ ᱜᱮ᱾ So, enjoy it, guys.